ᱠᱟᱛᱷᱟ ᱨᱮᱠᱚ ᱢᱮᱱᱟ, ᱢᱟᱹᱱᱢᱤᱭ ᱡᱟᱹᱯᱤᱫᱟ, ᱢᱮᱱᱠᱷᱟᱱ ᱟᱲᱟᱜ ᱟᱠᱟᱫ ᱜᱤᱨᱟᱹ ᱫᱚ ᱵᱟᱭ ᱡᱟᱹᱯᱤᱫᱟ᱾ ᱫᱮᱞᱟ ᱮᱱ ᱫᱚᱵᱚᱱ ᱵᱟᱰᱟᱭ ᱞᱮᱜᱮ, ᱜᱤᱨᱟᱹ ᱫᱚ ᱪᱮᱫ ᱠᱟᱱᱟ ᱟᱨ ᱜᱤᱨᱟᱹ ᱫᱚ ᱛᱤᱱᱟᱹᱜ ᱞᱮᱠᱟᱱᱟ᱾ ᱥᱟᱫᱷᱟᱨᱚᱱᱚᱛᱚ ᱜᱤᱨᱟᱹ ᱢᱟᱱᱮ ᱜᱟᱹᱴ ᱥᱮ ᱜᱤᱴᱷᱟᱹ ᱵᱚ ᱢᱮᱛᱟᱜ ᱠᱟᱱᱟ᱾ ᱟᱨ ᱢᱤᱫ ᱞᱮᱠᱟᱛᱮ ᱜᱤᱨᱟᱹ ᱢᱟᱱᱮ ᱫᱚ ᱱᱮᱣᱛᱟ, ᱡᱟᱦᱟᱱᱟᱜ ᱵᱮᱣᱨᱟ ᱠᱳᱞ ᱥᱮ ᱵᱷᱮᱡᱟ᱾ ᱟᱫᱚ ᱱᱚᱣᱟ ᱠᱚ ᱜᱤᱨᱟᱹ ᱨᱮᱱᱟᱜ ᱫᱚ ᱯᱮᱭᱟ ᱦᱟᱹᱴᱤᱧ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ ᱞᱟᱲ ᱜᱤᱨᱟᱹ, ᱥᱟᱨᱡᱚᱢ ᱜᱤᱨᱟᱹ ᱟᱨ ᱠᱤᱛᱟᱹ ᱜᱤᱨᱟᱹ᱾ ᱟᱫᱚ ᱛᱟᱭᱱᱚᱢ ᱛᱟᱭᱱᱚᱢ ᱛᱮ ᱠᱤᱛᱟᱹ ᱜᱤᱨᱟᱹ ᱫᱚᱠᱚ ᱥᱩᱛᱟᱹᱢ ᱜᱤᱨᱟᱹ ᱠᱮᱜᱼᱟ᱾ ᱞᱟᱲ ᱜᱤᱨᱟᱹ ᱫᱚ ᱞᱚ ᱵᱤᱨ ᱵᱤᱪᱟᱹᱨ ᱟᱨ ᱥᱮᱸᱫᱽᱨᱟ ᱤᱫᱤ ᱠᱟᱛᱮ ᱠᱚ ᱛᱚᱞ ᱠᱮᱜᱼᱟ᱾ ᱟᱨ ᱥᱟᱨᱡᱚᱢ ᱜᱤᱨᱟᱹ ᱫᱚ ᱥᱟᱶᱛᱟ ᱵᱤᱪᱟᱹᱨ ᱤᱫᱤ ᱠᱟᱛᱮ᱾ ᱟᱨ ᱠᱤᱛᱟᱹ ᱜᱤᱨᱟᱹ ᱥᱮ ᱥᱩᱛᱟᱹᱢ ᱜᱤᱨᱟᱹ ᱫᱚ ᱚᱲᱟᱜ ᱫᱩᱣᱟᱹᱨ ᱠᱚᱨᱮᱱᱟᱜ ᱵᱤᱦᱟᱹ ᱵᱟᱯᱞᱟ, ᱵᱷᱟᱸᱰᱟᱱ ᱟᱨ ᱵᱟᱦᱟ ᱥᱚᱦᱨᱟᱭ ᱠᱚᱨᱮ ᱯᱮᱲᱟ ᱱᱮᱣᱛᱟ ᱠᱚᱨᱮ ᱠᱚ ᱛᱚᱞ ᱠᱮᱜᱼᱟ᱾ ᱟᱫᱚ ᱡᱷᱚᱛᱚᱢ ᱜᱤᱨᱟᱹ ᱜᱮ ᱥᱩᱛᱟᱹᱢ ᱵᱟᱝᱠᱷᱟᱱ ᱥᱟᱨᱡᱚᱢ ᱞᱟᱲ ᱜᱤᱴ ᱠᱟᱛᱮ ᱫᱷᱚᱨᱚᱢ ᱧᱩᱛᱩᱢ ᱛᱮ ᱥᱟᱨᱡᱚᱢ ᱥᱟᱠᱟᱢ ᱨᱮᱱᱟᱜ ᱯᱷᱩᱲᱩᱜ ᱨᱮ ᱨᱮᱫ ᱠᱟᱛᱮ ᱠᱚ ᱠᱩᱞᱟ᱾ ᱵᱤᱪᱟᱹᱨ ᱟᱪᱟᱨ ᱟᱨ ᱦᱩᱞᱥᱟᱹᱭ ᱜᱤᱨᱟᱹ, ᱡᱟᱦᱟᱸ ᱫᱚ ᱫᱤᱥᱚᱢ ᱦᱚᱲ ᱡᱟᱣᱨᱟ ᱞᱟᱹᱜᱤᱫ, ᱚᱱᱟ ᱫᱚ ᱚᱠᱟ ᱦᱤᱞᱳᱜ ᱠᱚ ᱟᱲᱟᱜᱟ, ᱤᱱᱟᱹ ᱦᱤᱞᱳᱜ ᱠᱷᱚᱱᱟᱜ ᱱᱮᱰᱟ ᱢᱟᱦᱟ ᱟᱹᱣᱨᱤ ᱥᱮᱴᱮᱨᱚᱜ ᱫᱷᱟᱹᱨᱤᱡ ᱫᱚ ᱛᱷᱤᱨ ᱫᱚ ᱵᱟᱭ ᱛᱟᱦᱮᱱᱟ᱾ ᱚᱱᱟ ᱫᱚ ᱛᱟᱲᱟᱢ ᱟᱠᱟ ᱜᱮ ᱛᱟᱦᱮᱱᱟ᱾ ᱞᱟᱲ ᱜᱤᱨᱟᱹ ᱟᱨ ᱥᱟᱨᱡᱚᱢ ᱜᱤᱨᱟᱹ ᱠᱳᱞ ᱨᱮᱱᱟᱜ ᱱᱮᱭᱟᱢ ᱫᱚ ᱱᱚᱜᱼᱚᱭ ᱱᱚᱝᱠᱟ᱾ ᱢᱟᱹᱡᱷᱤ ᱢᱟᱯᱟᱡᱷᱤ ᱠᱚ ᱫᱩᱲᱩᱵ ᱠᱟᱛᱮ ᱚᱠᱟ ᱦᱤᱞᱳᱜ ᱵᱤᱪᱟᱹᱨ ᱟᱪᱟᱨ ᱥᱮ ᱫᱩᱯᱲᱩᱵ ᱧᱟᱯᱟᱢ ᱨᱮᱱᱟᱜ ᱢᱟᱹᱦᱤᱛ ᱠᱚ ᱜᱚᱴᱟᱭᱟ, ᱜᱤᱨᱟᱹ ᱛᱚᱞ ᱦᱤᱞᱳᱜ ᱠᱷᱚᱱᱟᱜ ᱜᱮ ᱚᱱᱟ ᱱᱮᱰᱟ ᱢᱟᱦᱟ ᱛᱤᱱᱟᱹᱜ ᱫᱤᱱ ᱛᱟᱦᱮᱱ ᱠᱟᱱᱟ, ᱩᱱᱟᱹᱜ ᱠᱚ ᱜᱟᱹᱴ ᱛᱟᱦᱮᱸᱫ᱾ ᱜᱤᱨᱟᱹ ᱫᱚ ᱟᱲᱟᱜᱚᱜᱼᱟ 5 ᱢᱟᱦᱟ ᱵᱟᱝᱠᱷᱟᱱ 7 ᱢᱟᱦᱟ ᱠᱷᱚᱱᱟᱜ᱾ ᱚᱱᱟᱛᱮ ᱢᱚᱬᱮ ᱜᱚᱴᱟᱝ ᱵᱟᱝᱠᱷᱟᱱ ᱮᱭᱟᱭ ᱜᱚᱴᱟᱝ ᱠᱚ ᱜᱟᱹᱴ ᱛᱟᱦᱮᱸᱫ᱾ ᱜᱤᱨᱟᱹ ᱪᱟᱞᱟᱜ ᱪᱟᱞᱟᱜ ᱛᱮ ᱡᱟᱦᱟᱸᱭ ᱢᱟᱹᱡᱷᱤ ᱢᱟᱯᱟᱡᱷᱤ ᱴᱷᱮᱱ ᱛᱟᱦᱮᱱ ᱛᱮ ᱤᱱᱟᱹ ᱦᱤᱞᱳᱜ ᱵᱮᱲᱟᱭ ᱰᱩᱵᱩᱡᱚᱜᱼᱟ, ᱟᱨ ᱵᱮᱲᱟᱭ ᱰᱩᱵᱩᱡ ᱞᱮᱱᱠᱷᱟᱱ ᱜᱮ ᱩᱱᱤ ᱢᱟᱹᱡᱷᱤ ᱫᱚ ᱚᱱᱟ ᱨᱮᱱᱟᱜ ᱢᱤᱫᱴᱟᱝ ᱜᱤᱨᱟᱹᱭ ᱞᱟᱲᱟᱭᱟ᱾ ᱚᱱᱠᱟ ᱜᱮ ᱪᱟᱞᱟᱣ ᱪᱟᱞᱟᱣ ᱛᱮ ᱢᱩᱪᱟᱹᱫ ᱦᱤᱞᱳᱜ ᱫᱚ ᱵᱤᱪᱟᱹᱨ ᱴᱷᱟᱶ ᱨᱮ ᱥᱟᱱᱟᱢ ᱫᱤᱥᱩᱣᱟᱹ ᱠᱚ ᱜᱟᱞᱢᱟᱨᱟᱣ ᱟᱠᱷᱲᱟ ᱨᱮ ᱚᱱᱟ ᱫᱚᱠᱚ ᱞᱟᱲᱟᱭ ᱛᱟᱦᱮᱸᱫ᱾ ᱤᱱᱟᱹ ᱛᱟᱭᱱᱚᱢ ᱢᱟᱹᱦᱤᱛ ᱞᱮᱠᱷᱟ ᱠᱚᱠᱚ ᱥᱮᱬᱟ ᱠᱮᱫ ᱠᱷᱟᱱ ᱩᱱ ᱫᱚ ᱢᱤᱫᱴᱟᱝ ᱜᱮ ᱵᱟᱝ ᱨᱮᱫᱚ ᱯᱮᱭᱟ ᱢᱮᱱᱫᱚ ᱵᱤᱡᱚᱲ ᱜᱟᱹᱴ ᱠᱟᱛᱮ ᱠᱳᱞ ᱠᱚ ᱮᱛᱚᱦᱚᱵ ᱠᱮᱜᱼᱟ ᱟᱨ ᱢᱚᱪᱟ ᱛᱮᱜᱮ ᱢᱟᱹᱦᱤᱛ ᱟᱨ ᱴᱷᱟᱶ ᱫᱚᱠᱚ ᱞᱟᱹᱭ ᱤᱫᱤ ᱠᱮᱜᱼᱟ᱾ ᱵᱟᱯᱞᱟ ᱜᱤᱨᱟᱹ ᱠᱳᱞ ᱨᱮᱱᱟᱜ ᱱᱮᱭᱟᱢ᱾ ᱵᱟᱯᱞᱟ ᱜᱤᱨᱟᱹ ᱫᱚ ᱥᱩᱛᱟᱹᱢ ᱨᱮᱱᱟᱜ ᱠᱚ ᱜᱤᱨᱟᱹᱭᱟ᱾ ᱱᱚᱣᱟ ᱨᱮᱫᱚ ᱥᱟᱥᱟᱝ ᱛᱮ ᱥᱩᱛᱟᱹᱢ ᱠᱚ ᱜᱟᱵᱟᱣ ᱠᱟᱜᱼᱟ᱾ ᱱᱚᱣᱟ ᱜᱤᱨᱟᱹ ᱦᱚᱸ ᱜᱟᱹᱴ ᱫᱚ ᱢᱚᱬᱮ ᱜᱚᱴᱟᱝ ᱥᱮ ᱮᱭᱟᱭ ᱜᱚᱴᱟᱝ ᱠᱚ ᱜᱟᱹᱴ ᱮᱫ ᱛᱟᱦᱮᱸᱫ᱾ ᱛᱟᱭᱱᱚᱢ ᱫᱟᱨᱟᱢ ᱫᱚ ᱯᱮᱭᱟ ᱜᱟᱹᱴ ᱠᱟᱛᱮ ᱠᱩᱞ ᱦᱚᱸᱠᱚ ᱮᱛᱚᱦᱚᱵ ᱠᱮᱫᱼᱟ᱾ ᱵᱟᱯᱞᱟ ᱜᱤᱨᱟᱹ ᱠᱳᱞ ᱥᱮ ᱮᱢ ᱦᱚᱴᱚ ᱨᱮᱫᱚ ᱢᱚᱪᱟ ᱛᱮᱜᱮ ᱱᱮᱰᱟ ᱢᱟᱦᱟ ᱫᱚᱠᱚ ᱞᱟᱹᱭ ᱦᱚᱴᱚ ᱠᱟᱜᱼᱟ᱾ ᱱᱚᱣᱟ ᱫᱚ ᱵᱷᱤᱴᱩᱣᱟᱹᱜ ᱵᱟᱝ ᱪᱷᱟᱰᱟᱣ ᱥᱟᱨᱡᱚᱢ ᱥᱟᱠᱟᱢ ᱨᱮᱱᱟᱜ ᱵᱮᱱᱟᱣ ᱵᱷᱟᱹᱱᱛᱩᱡ ᱯᱷᱩᱲᱩᱜ ᱨᱮ ᱟᱫᱣᱟ ᱪᱟᱣᱞᱮ ᱟᱨ ᱵᱟᱝ ᱦᱳᱲᱳ ᱟᱨ ᱫᱷᱩᱵᱤ ᱜᱷᱟᱥ ᱥᱟᱶ ᱛᱮᱠᱚ ᱠᱳᱞᱟ᱾ ᱵᱟᱦᱟ ᱥᱚᱦᱨᱟᱭ ᱠᱚᱨᱮ ᱦᱚᱸ ᱱᱚᱝᱠᱟ ᱠᱟᱛᱮ ᱜᱮᱠᱚ ᱱᱮᱣᱛᱟ ᱠᱚᱣᱟ᱾ ᱥᱟᱶᱛᱮ ᱪᱮᱫ ᱠᱷᱟᱹᱛᱤᱨ ᱱᱮᱣᱛᱟ, ᱚᱱᱟ ᱫᱚ ᱢᱚᱪᱟ ᱛᱮᱜᱮ ᱠᱚ ᱞᱟᱹᱭ ᱦᱚᱴᱚ ᱠᱟᱜᱼᱟ᱾ ᱵᱷᱟᱸᱰᱟᱱ ᱜᱤᱨᱟᱹ᱾ ᱱᱚᱣᱟ ᱜᱤᱨᱟᱹ ᱦᱚᱸ ᱵᱟᱯᱞᱟ ᱜᱤᱨᱟᱹ ᱞᱮᱠᱟᱜᱮ, ᱢᱮᱱᱠᱷᱟᱱ ᱱᱚᱣᱟ ᱜᱤᱨᱟᱹ ᱨᱮᱫᱚ ᱯᱷᱩᱲᱩᱜ ᱨᱮ ᱟᱫᱣᱟ ᱪᱟᱣᱞᱮ ᱥᱮ ᱦᱳᱲᱳ ᱵᱚᱫᱚᱞ ᱛᱮ ᱜᱚᱡ ᱪᱟᱣᱞᱮ ᱠᱚ ᱮᱢᱟ ᱟᱨ ᱠᱚᱭᱞᱟ ᱠᱚ ᱫᱚᱦᱚᱭᱟ ᱟᱨ ᱥᱩᱛᱟᱹᱢ ᱫᱚ ᱵᱟᱝ ᱠᱚ ᱜᱟᱵᱟᱣᱟ᱾ ᱜᱤᱨᱟᱹ ᱥᱟᱶᱛᱮ ᱜᱚᱡ ᱪᱟᱣᱞᱮ ᱟᱨ ᱠᱚᱭᱞᱟ ᱫᱚ ᱫᱩᱠ ᱚᱲᱟᱜ ᱨᱮᱱᱟᱜ ᱵᱮᱣᱨᱟ ᱠᱟᱱᱟ ᱢᱮᱱᱛᱮ ᱢᱚᱱᱮᱜᱼᱟ᱾